ᱥᱟᱱᱟᱢ ᱠᱚᱜᱮ ᱟᱹᱞᱤᱧᱟᱜ ᱞᱟᱥᱟᱬᱦᱮᱫ ᱡᱚᱦᱟᱨ᱾ ᱟᱹᱞᱤᱧ ᱜᱮ ᱢᱟᱥᱴᱟᱨ ᱱᱤᱢᱟᱹᱭ ᱠᱤᱥᱠᱩ, life change motivational and speaker᱾ ᱛᱚ ᱜᱟᱛᱮ ᱠᱚ ᱟᱨ ᱵᱚᱭᱦᱟ ᱢᱤᱥᱤ ᱠᱚ, ᱛᱮᱦᱮᱧ ᱦᱚᱸ ᱟᱯᱮ ᱠᱚ ᱞᱟᱹᱜᱤᱫ ᱟᱹᱰᱤ ᱢᱟᱨᱟᱝ ᱜᱩᱨᱩᱛᱛᱚᱯᱩᱨᱱᱚ ᱵᱷᱤᱰᱤᱭᱳ ᱟᱹᱜᱩ ᱠᱟᱛᱮ ᱟᱯᱮ ᱠᱚᱴᱷᱮᱱ ᱞᱤᱧ ᱥᱮᱴᱮᱨ ᱟᱠᱟᱱᱟ᱾ ᱛᱚ ᱱᱚᱣᱟ ᱵᱷᱤᱰᱤᱭᱳ ᱯᱷᱮᱰᱟᱛ ᱠᱷᱚᱱ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ ᱟᱨ ᱧᱮᱞ ᱛᱟᱵᱚᱱ ᱯᱮ, ᱟᱨ ᱵᱷᱤᱰᱤᱭᱳ ᱨᱮᱱᱟᱜ ᱢᱚᱦᱚᱛᱛᱚ ᱵᱩᱡᱷᱟᱹᱣ ᱥᱟᱶᱛᱮ ᱟᱯᱮᱭᱟᱜ ᱡᱤᱵᱚᱱ ᱨᱮ ᱤᱭᱩᱴᱤᱞᱟᱭᱤᱡᱽ ᱛᱟᱵᱚᱱ ᱯᱮ᱾ ᱛᱚ ᱵᱮᱥᱛᱤ ᱵᱟᱝ ᱰᱮᱨᱤ ᱠᱟᱛᱮ ᱠᱟᱹᱦᱱᱤ ᱞᱤᱧ ᱮᱛᱚᱦᱚᱵᱮᱜᱼᱟ, ᱚᱱᱟ ᱟᱸᱡᱚᱢ ᱛᱟᱵᱚᱱ ᱯᱮ ᱟᱨ ᱵᱩᱡᱷᱟᱹᱣ ᱛᱟᱵᱚᱱ ᱯᱮ᱾ ᱛᱚ ᱢᱤᱫᱴᱟᱝ ᱫᱤᱥᱚᱢ ᱨᱮ ᱢᱤᱫᱴᱟᱝ ᱠᱤᱥᱟᱹᱬ ᱦᱚᱲᱮ ᱛᱟᱦᱮᱸ ᱠᱟᱱᱟ᱾ ᱜᱤᱫᱽᱨᱟᱹ ᱯᱤᱫᱽᱨᱟᱹ ᱠᱚᱫᱚ ᱵᱟᱹᱱᱩᱜ ᱠᱚ ᱛᱟᱹᱠᱤᱱᱟ᱾ ᱟᱫᱚ ᱢᱤᱫ ᱫᱷᱟᱣ ᱟᱹᱠᱤᱱ ᱛᱤᱨᱤ ᱯᱩᱨᱩᱥ ᱪᱮᱫ ᱠᱤᱱ ᱢᱚᱱᱮ ᱠᱮᱜᱼᱟ ᱵᱟᱝ, ᱡᱮ ᱱᱟᱹᱭᱦᱟᱹᱨ ᱛᱮᱞᱟᱝ ᱥᱮᱱ ᱦᱤᱡᱩᱜᱼᱟ᱾ ᱟᱫᱚ ᱯᱟᱹᱦᱤᱞ ᱡᱩᱜᱽ ᱨᱮᱱᱟᱜ ᱠᱟᱛᱷᱟ, ᱜᱟᱹᱰᱤ ᱢᱚᱴᱚᱨ ᱢᱟ ᱵᱟᱝ ᱛᱟᱦᱮᱸ ᱠᱟᱱᱟ᱾ ᱟᱫᱚ ᱟᱠᱚ ᱚᱲᱟᱜ ᱨᱮᱫᱚ ᱡᱟᱦᱟᱸ ᱥᱮᱱ ᱥᱮᱱᱚᱜ ᱦᱤᱡᱩᱜ ᱞᱟᱹᱜᱤᱫ ᱫᱚ ᱢᱤᱫᱴᱟᱝ ᱜᱚᱫᱷᱚ ᱠᱚ ᱟᱹᱥᱩᱞ ᱟᱠᱟᱫᱮ ᱛᱟᱦᱮᱸᱫ᱾ ᱟᱫᱚ ᱩᱱᱤ ᱜᱚᱫᱷᱚ ᱛᱮᱜᱮ ᱦᱟᱸᱜ ᱠᱤᱱ ᱥᱮᱱᱚᱜᱼᱟ᱾ ᱛᱤᱨᱤ ᱯᱩᱨᱩᱥ ᱠᱤᱱ ᱥᱟᱡᱟᱣ ᱥᱟᱯᱲᱟᱣ ᱮᱱᱟ ᱟᱨ ᱠᱤᱱ ᱩᱰᱩᱠ ᱮᱱᱟ᱾ ᱥᱟᱹᱨᱫᱤ ᱥᱤᱛᱩᱝ ᱠᱟᱜᱼᱟᱭ᱾ ᱟᱫᱚ ᱯᱩᱨᱩᱥᱮ ᱢᱮᱱᱮᱜᱼᱟ, "ᱮᱛᱮ ᱜᱚ, ᱟᱹᱵᱤᱱ ᱫᱚ ᱜᱚᱫᱷᱚ ᱪᱮᱛᱟᱱ ᱨᱮ ᱫᱮᱡᱚᱜ ᱵᱤᱱ, ᱟᱹᱞᱤᱧ ᱫᱚ ᱱᱟᱦᱟᱜ ᱢᱟᱲᱟᱝ ᱢᱟᱲᱟᱝ ᱛᱮᱞᱤᱧ ᱛᱟᱲᱟᱢ ᱠᱟᱜ ᱠᱟᱱᱟ, ᱱᱩᱭ ᱜᱚᱫᱷᱚ ᱞᱤᱧ ᱟᱹᱭᱩᱨ ᱟᱠᱟᱫᱮᱭᱟ᱾" ᱟᱫᱚ ᱠᱩᱲᱤ ᱦᱚᱯᱚᱱ ᱫᱚ ᱱᱟᱦᱟᱜ ᱜᱚᱫᱷᱚ ᱪᱮᱛᱟᱱ ᱨᱮ ᱫᱩᱲᱩᱵ ᱮᱱᱟᱭ ᱟᱨ ᱠᱚᱲᱟ ᱦᱚᱯᱚᱱ ᱫᱚ ᱢᱟᱲᱟᱝ ᱢᱟᱲᱟᱝ ᱛᱮ ᱛᱟᱲᱟᱢ ᱠᱮᱫ ᱛᱮ ᱩᱱᱤ ᱜᱚᱫᱷᱚᱭ ᱟᱹᱭᱩᱨ ᱠᱮᱫᱮᱭᱟ᱾ ᱟᱫᱚ ᱠᱤᱱ ᱥᱮᱱᱚᱜ ᱠᱟᱱᱟ᱾ ᱪᱟᱞᱟᱣ ᱮᱱᱟ ᱠᱤᱱ, ᱪᱟᱞᱟᱣ ᱮᱱᱟ ᱠᱤᱱ, ᱠᱤᱪᱷᱩ ᱥᱟᱺᱜᱤᱧ ᱠᱤᱱ ᱪᱟᱞᱟᱣ ᱮᱱᱟ᱾ ᱢᱤᱫᱴᱮᱱ ᱡᱷᱟᱨᱱᱟ ᱫᱷᱟᱨᱮ ᱛᱮᱠᱤᱱ ᱥᱮᱱᱚᱜ ᱠᱟᱱ ᱛᱟᱦᱮᱸᱫ᱾ ᱚᱸᱰᱮ ᱫᱚ ᱠᱤᱪᱷᱩ ᱠᱩᱲᱤ ᱦᱚᱯᱚᱱ ᱠᱚ ᱛᱩᱯᱩᱱ ᱠᱟᱱᱟ, ᱫᱟᱜ ᱠᱚᱠᱚ ᱞᱩᱭᱮᱜᱼᱟ᱾ ᱟᱫᱚ ᱠᱚ ᱧᱮᱞ ᱠᱮᱫ ᱠᱤᱱ ᱠᱷᱟᱱ ᱩᱱᱠᱩ ᱠᱩᱲᱤ ᱦᱚᱯᱚᱱ ᱫᱚ ᱱᱟᱦᱟᱜ ᱩᱱᱠᱤᱱ ᱧᱮᱞ ᱛᱮᱜᱮ ᱠᱚ ᱢᱮᱱ ᱠᱮᱜᱼᱟ, "ᱮᱛᱱᱟ ᱧᱮᱞᱮ ᱯᱮ, ᱠᱩᱲᱤ ᱦᱚᱯᱚᱱ ᱫᱚ ᱟᱨᱟᱢ ᱥᱮ ᱞᱤᱠᱤᱫ ᱞᱤᱠᱤᱫ ᱮ ᱫᱩᱲᱩᱵ ᱟᱠᱟᱱᱟ ᱟᱨ ᱦᱮᱨᱮᱞ ᱛᱟᱭ ᱫᱚ ᱥᱤᱛᱩᱝ ᱨᱮ ᱛᱟᱲᱟᱢ ᱦᱚᱪᱚ ᱟᱠᱟᱫᱮᱭᱟᱭ᱾" ᱮᱱᱠᱷᱟᱱ ᱱᱚᱣᱟ ᱠᱟᱛᱷᱟ ᱩᱱᱤ ᱠᱩᱲᱤᱭᱟᱜ ᱞᱩᱛᱩᱨ ᱨᱮ ᱛᱟᱹᱠᱤᱡ ᱮᱱᱟ᱾ ᱥᱟᱸᱜᱮ ᱜᱮ ᱠᱩᱲᱤ ᱫᱚ ᱟᱫᱚ ᱜᱚᱫᱷᱚ ᱪᱮᱛᱟᱱ ᱠᱷᱚᱱᱮ ᱟᱬᱜᱚᱭᱮᱱ ᱛᱮ ᱡᱟᱶᱟᱭ ᱛᱟᱭ ᱢᱮᱛᱟᱭ ᱠᱟᱱᱟ, "ᱮ ᱜᱚ, ᱜᱚᱫᱷᱚ ᱪᱮᱛᱟᱱ ᱨᱮᱫᱚ ᱟᱢ ᱜᱮ ᱫᱩᱲᱩᱵ ᱛᱟᱞᱟᱝ ᱢᱮ, ᱤᱧ ᱫᱚᱧ ᱛᱟᱲᱟᱢ ᱠᱟᱜ ᱛᱟᱞᱟᱝ᱾" ᱮᱱᱠᱷᱟᱱ ᱥᱟᱹᱨᱤ ᱜᱮ ᱛᱚᱵᱮ ᱦᱳᱭ ᱜᱮ ᱢᱟ ᱛᱚᱵᱮ᱾ ᱟᱫᱚ ᱩᱱᱤ ᱠᱚᱲᱟ ᱦᱚᱯᱚᱱ ᱯᱟᱹᱨᱤ ᱜᱚᱫᱷᱚ ᱪᱮᱛᱟᱱ ᱨᱮ ᱫᱩᱲᱩᱵ ᱮᱱᱟᱭ᱾ ᱟᱫᱚ ᱠᱩᱲᱤ ᱦᱚᱯᱚᱱ ᱯᱟᱹᱨᱤ ᱢᱟᱲᱟᱝ ᱢᱟᱲᱟᱝ ᱛᱮ ᱛᱟᱲᱟᱢ ᱠᱮᱜᱼᱟᱭ᱾ ᱪᱟᱞᱟᱜ ᱠᱟᱱᱟ ᱠᱤᱱ, ᱪᱟᱞᱟᱜ ᱠᱟᱱᱟ ᱠᱤᱱ, ᱠᱤᱪᱷᱤ ᱵᱟᱴᱚ ᱠᱤᱱ ᱪᱟᱞᱟᱣᱮᱱᱟ᱾ ᱢᱤᱫ ᱡᱟᱭᱜᱟ ᱨᱮ ᱢᱤᱫ ᱠᱚᱲᱟ ᱦᱚᱯᱚᱱ ᱠᱚ ᱠᱟᱹᱢᱤ ᱠᱟᱱ ᱛᱟᱦᱮᱸᱫ᱾ ᱟᱫᱚ ᱠᱚ ᱧᱮᱞ ᱠᱮᱫ ᱠᱤᱱ ᱠᱷᱟᱱ ᱩᱱᱠᱩ ᱠᱚᱲᱟ ᱦᱚᱯᱚᱱ ᱫᱚ ᱟᱹᱠᱤᱱ ᱧᱮᱞ ᱛᱮᱜᱮ ᱠᱚ ᱢᱮᱱᱮᱜᱼᱟ, "ᱭᱟ ᱧᱮᱞᱮ ᱯᱮ, ᱥᱤᱛᱩᱝ ᱢᱟᱲᱟᱭ ᱢᱟᱲᱟᱭ ᱮᱨᱟ ᱛᱟᱭ ᱫᱚ ᱛᱟᱲᱟᱢ ᱦᱚᱪᱚ ᱟᱠᱟᱫᱮᱭᱟᱭ ᱟᱨ ᱟᱡ ᱫᱚ ᱜᱚᱫᱷᱚ ᱪᱮᱛᱟᱱ ᱨᱮ ᱫᱩᱲᱩᱵ ᱟᱠᱟᱱᱟ, ᱵᱷᱮᱞᱮ ᱨᱮᱢ ᱠᱚᱲᱟ ᱟᱠᱟᱱᱟ᱾" ᱟᱫᱚ ᱱᱚᱣᱟ ᱠᱚ ᱠᱟᱛᱷᱟ ᱠᱚᱲᱟᱣᱟᱜ ᱞᱩᱛᱩᱨ ᱨᱮ ᱛᱟᱹᱠᱤᱡ ᱮᱱ ᱠᱷᱟᱱ ᱠᱚᱲᱟ ᱦᱚᱸ ᱜᱚᱫᱷᱚ ᱠᱷᱚᱱᱮ ᱟᱬᱜᱚᱭᱮᱱᱟ᱾ ᱟᱫᱚᱭ ᱢᱮᱱᱮᱜᱼᱟ, "ᱤᱧ ᱦᱚᱸ ᱜᱚᱫᱚ ᱪᱮᱛᱟᱱ ᱨᱮᱫᱚ ᱵᱟᱹᱧ ᱫᱮᱡᱚᱜᱼᱟ᱾ ᱟᱢᱮᱢ ᱫᱮᱡᱚᱜ ᱠᱟᱱ ᱠᱷᱟᱱ ᱦᱚᱸ ᱠᱩᱲᱤ ᱦᱚᱯᱚᱱ ᱠᱚ ᱨᱚᱲ ᱠᱟᱱᱟ, ᱤᱧᱤᱧ ᱫᱮᱡᱚᱜ ᱠᱟᱱ ᱠᱷᱟᱱ ᱦᱚᱸ ᱠᱚᱲᱟ ᱦᱚᱯᱚᱱ ᱠᱚ ᱨᱚᱲ ᱠᱟᱱᱟ᱾ ᱮᱱᱠᱷᱟᱱ ᱪᱮᱫ ᱞᱟᱝ ᱪᱤᱠᱟᱹᱭᱟ?" ᱟᱫᱚ ᱠᱤᱱ ᱨᱚᱯᱚᱲ ᱜᱚᱴᱟᱭᱮᱱᱟ ᱡᱮ, "ᱵᱟᱝᱟ, ᱫᱮᱞᱟ, ᱵᱟᱱᱟ ᱦᱚᱲ ᱜᱮ ᱜᱚᱫᱚ ᱪᱮᱛᱟᱱ ᱨᱮᱞᱟᱝ ᱫᱩᱲᱩᱵᱼᱟ᱾" ᱟᱫᱚ ᱠᱚᱲᱟ ᱦᱚᱸ ᱠᱩᱲᱤ ᱦᱚᱸ ᱵᱟᱱᱟ ᱦᱚᱲ ᱜᱚᱫᱚ ᱪᱮᱛᱟᱱ ᱨᱮᱠᱤᱱ ᱫᱩᱲᱩᱵ ᱮᱱᱟ᱾ ᱟᱫᱚ ᱠᱤᱱ ᱪᱟᱞᱟᱜ ᱠᱟᱱᱟ᱾ ᱪᱟᱞᱟᱣ ᱮᱱᱟ ᱠᱤᱱ ᱠᱤᱪᱷᱤ ᱵᱟᱴᱚ᱾ ᱦᱚᱨ ᱨᱮ ᱢᱤᱫᱴᱟᱝ ᱦᱟᱲᱟᱢ ᱦᱚᱲ ᱥᱟᱞᱟᱜ ᱠᱤᱱ ᱧᱟᱯᱟᱢ ᱮᱱᱟ᱾ ᱩᱱᱤ ᱦᱟᱲᱟᱢ ᱦᱚᱲ ᱦᱚᱸ ᱚᱱᱟ ᱦᱚᱨ ᱛᱮᱜᱮ ᱦᱤᱡᱩᱜ ᱠᱟᱱ ᱛᱟᱦᱮᱸᱫ, ᱱᱩᱠᱤᱱ ᱦᱚᱸ ᱚᱱᱟ ᱦᱚᱨ ᱛᱮᱠᱤᱱ ᱥᱮᱱᱚᱜ ᱠᱟᱱ ᱛᱟᱦᱮᱸᱫ᱾ ᱟᱫᱚ ᱧᱮᱞ ᱠᱮᱫ ᱠᱤᱱ ᱠᱷᱟᱱ ᱩᱱᱤ ᱦᱟᱲᱟᱢ ᱦᱚᱲᱮ ᱢᱮᱱ ᱠᱮᱜᱼᱟ, "ᱫᱩᱱᱤᱭᱟᱹ ᱨᱮ ᱫᱷᱚᱨᱢᱚ ᱵᱚᱞᱤ ᱪᱮᱫ ᱦᱚᱸ ᱵᱟᱹᱱᱩᱜ ᱟᱱᱟᱝ᱾ ᱦᱮᱸ, ᱧᱮᱞ ᱠᱤᱱ ᱯᱮ, ᱢᱤᱫᱴᱟᱝ ᱜᱚᱫᱷᱚ ᱪᱮᱛᱟᱱ ᱨᱮ ᱵᱟᱨᱭᱟ ᱦᱟᱴᱟ ᱠᱟᱴᱟ ᱠᱚᱲᱟ ᱠᱩᱲᱤ ᱫᱩᱲᱩᱵ ᱟᱠᱟᱱᱟ ᱠᱤᱱ᱾" ᱮᱱᱠᱷᱟᱱ ᱩᱱᱤ ᱦᱟᱲᱟᱢᱟᱜ ᱠᱟᱛᱷᱟᱢ ᱞᱩᱛᱩᱨ ᱨᱮ ᱛᱟᱹᱠᱤᱡᱟᱫ ᱠᱤᱱᱟ᱾ ᱟᱫᱚ ᱠᱤᱱ ᱢᱮᱱ ᱠᱮᱜᱼᱟ, "ᱥᱟᱹᱨᱤ ᱜᱮᱛᱚ, ᱜᱚᱫᱷᱚ ᱢᱟ ᱧᱮᱞᱚᱜ ᱠᱟᱱᱟᱭ ᱫᱩᱨᱵᱚᱞ ᱫᱷᱟᱨᱟ ᱜᱮ, ᱟᱨᱦᱚᱸ ᱟᱞᱟᱝ ᱵᱟᱱᱟ ᱦᱚᱲ ᱞᱟᱝ ᱫᱩᱲᱩᱵ ᱟᱠᱟᱱᱟ᱾" ᱟᱫᱚ ᱩᱱᱤᱭᱟᱜ ᱠᱟᱛᱷᱟ ᱟᱸᱡᱚᱢ ᱠᱟᱛᱮ ᱵᱟᱱᱟ ᱦᱚᱲ ᱠᱤᱱ ᱟᱬᱜᱚᱭᱮᱱᱟ᱾ ᱟᱫᱚ ᱵᱟᱱᱟ ᱦᱚᱲ ᱠᱤᱱ ᱨᱚᱯᱚᱲ ᱜᱚᱴᱟᱭᱮᱱᱟ, "ᱟᱫᱚ ᱜᱚᱫᱷᱚ ᱪᱮᱛᱟᱱ ᱨᱮᱫᱚ ᱚᱠᱚᱭ ᱦᱚᱸ ᱵᱟᱞᱟᱝ ᱫᱩᱲᱩᱵᱼᱟ, ᱟᱢ ᱦᱚᱸ ᱵᱟᱝᱟ, ᱤᱧ ᱦᱚᱸ ᱵᱟᱝᱟ᱾ ᱪᱚᱞᱚ, ᱱᱩᱭ ᱜᱚᱫᱷᱚ ᱜᱮ ᱵᱟᱱᱟ ᱦᱚᱲ ᱛᱟᱨᱮᱱ ᱨᱮᱞᱟᱝ ᱜᱚᱜᱮᱭᱟ, ᱟᱫᱚ ᱞᱟᱝ ᱥᱮᱱᱚᱜᱼᱟ᱾" ᱟᱫᱚ ᱵᱟᱱᱟ ᱦᱚᱲ ᱠᱤᱱ ᱢᱚᱱᱮ ᱠᱮᱜᱼᱟ, "ᱦᱳᱭ, ᱚᱱᱟ ᱜᱮᱞᱟᱝ ᱠᱟᱹᱢᱤᱭᱟ᱾" ᱟᱫᱚ ᱩᱱᱤ ᱜᱚᱫᱷᱚ ᱫᱚ ᱵᱟᱱᱟ ᱦᱚᱲ ᱛᱟᱨᱮᱱ ᱨᱮᱠᱤᱱ ᱜᱚᱜ ᱠᱮᱫᱮᱭᱟ ᱟᱨ ᱠᱤᱱ ᱪᱟᱞᱟᱣᱮᱱᱟ᱾ ᱚᱱᱠᱟ ᱜᱮᱠᱤᱱ ᱪᱟᱞᱟᱜ ᱠᱟᱱᱟ ᱠᱤᱱ, ᱪᱟᱞᱟᱜ ᱠᱟᱱᱟ ᱠᱤᱱ, ᱠᱤᱪᱷᱩ ᱜᱟᱱ ᱦᱚᱲ ᱟᱨᱦᱚᱸ ᱠᱚ ᱧᱮᱞ ᱠᱮᱫ ᱠᱤᱱᱟ᱾ ᱧᱮᱞ ᱠᱮᱫ ᱠᱤᱱ ᱠᱷᱟᱱ ᱠᱚ ᱯᱩᱨᱟᱹ ᱠᱚ ᱞᱟᱸᱫᱟ ᱠᱮᱜᱼᱟ ᱟᱨ ᱠᱚ ᱢᱮᱱ ᱠᱮᱜᱼᱟ, "ᱧᱮᱞ ᱠᱤᱱ ᱯᱮ, ᱱᱩᱠᱤᱱ ᱠᱷᱚᱱ ᱟᱨ ᱫᱩᱱᱤᱭᱟᱹ ᱨᱮ ᱜᱚᱫᱷᱚ ᱢᱮᱱᱟᱜ ᱠᱚᱣᱟ? ᱜᱚᱫᱷᱚ ᱠᱤᱱ ᱟᱹᱜᱩ ᱟᱠᱟᱫᱮᱭᱟ, ᱜᱚᱫᱷᱚ ᱫᱚ ᱟᱹᱠᱤᱱ ᱠᱤᱱ ᱜᱚᱜ ᱟᱠᱟᱫᱮᱭᱟ ᱟᱨ ᱟᱹᱠᱤᱱ ᱫᱚᱠᱤᱱ ᱛᱟᱲᱟᱢ ᱟᱠᱟᱫᱼᱟ᱾" ᱚᱱᱟ ᱠᱚ ᱠᱟᱛᱷᱟ ᱠᱤᱱ ᱟᱸᱡᱚᱢ ᱠᱮᱫ ᱠᱷᱟᱱ ᱠᱤᱱ ᱢᱮᱱ, "ᱚᱱᱟ ᱦᱚᱸ ᱥᱟᱹᱨᱤ ᱜᱮᱛᱚ᱾ ᱜᱚᱫᱷᱚ ᱞᱟᱝ ᱜᱚᱜ ᱟᱠᱟᱫᱮᱭᱟ ᱟᱨ ᱟᱞᱟᱝ ᱫᱚᱞᱟᱝ ᱛᱟᱲᱟᱢ ᱟᱠᱟᱫᱼᱟ᱾" ᱟᱫᱚ ᱠᱤᱱ ᱫᱚᱦᱚ ᱠᱮᱫᱮ ᱛᱮ ᱟᱨᱦᱚᱸ ᱠᱤᱱ ᱪᱤᱱᱛᱟᱹ ᱠᱮᱜᱼᱟ, ᱩᱭᱦᱟᱹᱨ ᱠᱮᱜᱼᱟ ᱠᱤᱱ, ᱪᱮᱫ ᱞᱟᱝ ᱪᱤᱠᱟᱹᱭᱟ? ᱨᱚᱯᱚᱲ ᱠᱟᱱᱟ ᱠᱤᱱ, ᱟᱢᱮᱢ ᱫᱮᱡᱚᱜ ᱠᱟᱱ ᱛᱮᱦᱚᱸ ᱦᱚᱲ ᱠᱚ ᱨᱚᱲ ᱠᱟᱱᱟ, ᱤᱧᱤᱧ ᱫᱮᱡᱚᱜ ᱠᱟᱱ ᱛᱮᱦᱚᱸ ᱦᱚᱲ ᱠᱚ ᱨᱚᱲ ᱠᱟᱱᱟ, ᱵᱟᱱᱟ ᱦᱚᱲ ᱞᱟᱝ ᱫᱮᱡᱚᱜ ᱠᱟᱱ ᱛᱮᱦᱚᱸ ᱦᱚᱲ ᱠᱚ ᱨᱚᱲ ᱠᱟᱱᱟ, ᱟᱨ ᱵᱟᱞᱟᱝ ᱫᱮᱡᱚᱜ ᱠᱟᱱ ᱛᱮᱦᱚᱸ ᱦᱚᱲ ᱠᱚ ᱨᱚᱲ ᱠᱟᱱᱟ᱾ ᱛᱚᱵᱮ ᱪᱮᱫ ᱞᱟᱝ ᱪᱤᱠᱟᱹᱭᱟ? ᱟᱫᱚ ᱠᱚᱲᱟ ᱦᱚᱯᱚᱱᱮ ᱢᱮᱱ ᱠᱮᱜᱼᱟ, ᱡᱟᱦᱟᱱᱟᱜ ᱫᱚ ᱡᱟᱦᱟᱸᱭᱮᱱ ᱜᱮ, ᱡᱮᱦᱮᱛᱩ ᱜᱚᱫᱷᱚ ᱞᱟᱝ ᱟᱹᱥᱩᱞ ᱟᱠᱟᱫᱮᱭᱟ, ᱟᱢ ᱫᱚ ᱠᱩᱲᱤ ᱦᱚᱯᱚᱱ ᱠᱟᱱᱟᱢ, ᱟᱢᱜᱮ ᱜᱚᱫᱷᱚ ᱪᱮᱛᱟᱱ ᱨᱮ ᱫᱮᱡᱚᱜ ᱢᱮ ᱟᱨ ᱤᱧ ᱫᱚ ᱢᱟᱲᱟᱝ ᱢᱟᱲᱟᱝ ᱛᱤᱧ ᱛᱟᱲᱟᱢ ᱛᱟᱞᱟᱝᱟ, ᱤᱧ ᱜᱚᱫᱷᱚ ᱫᱚᱧ ᱟᱹᱭᱩᱨ ᱠᱟᱭᱟ᱾ ᱟᱫᱚ ᱚᱱᱟ ᱞᱮᱠᱟᱛᱮ ᱚᱱᱟ ᱰᱤᱥᱤᱥᱚᱱ ᱠᱤᱱ ᱦᱟᱛᱟᱣ ᱠᱮᱜᱼᱟ᱾ ᱡᱟᱦᱟᱸ ᱯᱩᱭᱞᱩ ᱨᱮᱠᱤᱱ ᱦᱟᱛᱟᱣ ᱞᱮᱜᱼᱟ, ᱡᱮ ᱠᱩᱲᱤ ᱦᱚᱯᱚᱱᱮ ᱫᱮᱡ ᱞᱮᱱᱟ, ᱠᱚᱲᱟ ᱦᱚᱯᱚᱱᱮ ᱛᱟᱲᱟᱢ ᱞᱮᱜᱼᱟ᱾ ᱟᱫᱚ ᱤᱱᱟᱹᱜᱮ ᱯᱩᱬᱤ ᱩᱱᱟᱹᱜ ᱥᱚᱢᱚᱭ ᱯᱚᱨᱮ, ᱩᱱᱟᱹᱜ ᱜᱷᱚᱴᱚᱱᱟ ᱜᱷᱚᱴᱟᱣᱮᱱ ᱯᱚᱨᱮ ᱦᱚᱸ ᱟᱨᱦᱚᱸ ᱤᱱᱟᱹ ᱢᱩᱲᱟᱹ ᱡᱤᱱᱤᱥ ᱨᱮᱜᱮ ᱠᱤᱱ ᱥᱮᱴᱮᱨᱮᱱᱟ᱾ ᱟᱫᱚ ᱠᱩᱲᱤ ᱦᱚᱯᱚᱱᱮ ᱫᱮᱡ ᱮᱱᱟ ᱟᱨ ᱠᱚᱲᱟ ᱦᱚᱯᱚᱱ ᱫᱚᱭ ᱛᱟᱲᱟᱢ ᱠᱮᱫ ᱛᱮᱠᱤᱱ ᱪᱟᱞᱟᱜᱼᱟ᱾ ᱛᱚ ᱜᱟᱛᱮ ᱠᱚ ᱟᱨ ᱵᱚᱭᱦᱟ ᱢᱤᱥᱤ ᱠᱚ, ᱛᱮᱦᱮᱧᱟᱜ ᱱᱚᱣᱟ ᱠᱟᱹᱦᱱᱤ ᱟᱸᱡᱚᱢ ᱠᱮᱫ ᱛᱟᱭᱚᱢ ᱟᱯᱮ ᱪᱮᱫ ᱥᱤᱠᱠᱷᱟ ᱯᱮ ᱧᱟᱢ ᱠᱮᱫ ᱛᱟᱵᱚᱱᱟ? ᱡᱮ ᱵᱟᱝᱟ, ᱢᱤᱫᱴᱮᱱ ᱞᱚᱠᱠᱷᱚ ᱦᱟᱥᱚᱞ ᱞᱟᱹᱜᱤᱫ ᱠᱷᱟᱱ ᱢᱤᱫ ᱢᱚᱱᱮᱛᱮ ᱞᱩᱛᱩᱨ ᱵᱮᱫ ᱠᱟᱛᱮ ᱛᱟᱲᱟᱢ ᱦᱩᱭᱩᱜᱼᱟ᱾ ᱟᱨ ᱡᱩᱫᱤ ᱟᱹᱵᱤᱱ ᱥᱟᱭᱤᱰ ᱨᱮᱱᱟᱜ ᱠᱟᱛᱷᱟ ᱵᱤᱱ ᱟᱸᱡᱚᱢᱟ, ᱦᱟᱹᱱᱤ ᱱᱟᱹᱭᱟᱜ ᱠᱟᱛᱷᱟ ᱵᱤᱱ ᱟᱸᱡᱚᱢᱟ, ᱮᱱᱠᱷᱟᱱ ᱚᱱᱟ ᱞᱚᱠᱠᱷᱚ ᱦᱟᱥᱚᱞ ᱞᱟᱹᱜᱤᱫ ᱫᱚ ᱱᱟᱦᱟᱜ ᱟᱹᱰᱤᱜᱟᱱ ᱮᱴᱠᱮᱴᱚᱬᱮ ᱥᱟᱢᱟᱝ ᱛᱮ ᱦᱩᱭ ᱟᱹᱵᱤᱱᱟ᱾ ᱛᱚ ᱚᱱᱟᱛᱮ ᱠᱟᱛᱷᱟ ᱨᱮᱜᱮ ᱠᱚ ᱢᱮᱱᱟ, ᱢᱤᱫᱴᱟᱝ ᱞᱚᱠᱠᱷᱚ ᱛᱮ ᱞᱩᱛᱩᱨ ᱵᱮᱫ ᱠᱟᱛᱮ ᱛᱟᱲᱟᱢ ᱵᱤᱱ, ᱛᱚᱵᱮ ᱠᱷᱟᱱ ᱫᱚ ᱚᱱᱟ ᱞᱚᱠᱠᱷᱚ ᱥᱛᱷᱚᱞ ᱨᱮᱵᱤᱱ ᱥᱮᱴᱮᱨᱚᱜᱼᱟ᱾ ᱟᱨ ᱡᱩᱫᱤ ᱥᱟᱭᱤᱰ ᱠᱷᱚᱱᱟᱜ ᱦᱟᱹᱱᱤ ᱱᱟᱹᱭᱟᱜ ᱠᱟᱛᱷᱟ ᱵᱤᱱ ᱟᱸᱡᱚᱢᱟ, ᱮᱱᱠᱷᱟᱱ ᱫᱩᱱᱤᱭᱟᱹ ᱮᱴᱠᱮᱴᱚᱬᱮ ᱨᱮᱵᱤᱱ ᱥᱟᱢᱟᱝᱚᱜᱼᱟ᱾ ᱛᱚ ᱛᱮᱦᱮᱧ ᱚᱞᱚᱜ ᱯᱟᱲᱦᱟᱜ ᱞᱟᱹᱜᱤᱫ ᱦᱚᱸ, ᱡᱟᱦᱟᱸᱭ ᱠᱚᱵᱚᱱ ᱚᱞᱚᱜ ᱯᱟᱲᱦᱟᱜ ᱠᱟᱱ ᱛᱟᱵᱚᱱᱟ, ᱩᱱᱠᱩ ᱞᱟᱹᱜᱤᱫ ᱛᱤᱧ ᱞᱟᱹᱭᱮᱜᱼᱟ᱾ ᱛᱮᱦᱮᱧ ᱜᱟᱛᱮ ᱢᱮᱛᱟ ᱵᱤᱱᱟᱭ, ᱠᱤ ᱢᱟᱢᱚᱭ ᱢᱮᱛᱟ ᱵᱤᱱᱟ, ᱥᱮ ᱠᱟᱠᱟᱭ ᱢᱮᱛᱟ ᱵᱤᱱᱟ, ITI ᱯᱟᱲᱦᱟᱜ ᱵᱤᱱ, ᱚᱠᱚᱭ ᱢᱮᱛᱟ ᱵᱤᱱᱟ ᱥᱟᱭᱮᱱᱥ ᱯᱟᱲᱦᱟᱜ ᱵᱤᱱ, ᱚᱠᱚᱭ ᱢᱮᱛᱟ ᱵᱤᱱᱟ ᱠᱚᱢᱟᱨᱥ ᱯᱟᱲᱦᱟᱜ ᱵᱤᱱ᱾ ᱛᱚ ᱱᱚᱣᱟ ᱯᱟᱲᱦᱟᱜ ᱫᱚ ᱡᱚᱛᱚ ᱠᱚ ᱯᱟᱲᱦᱟᱣ ᱨᱮᱜᱮ, ᱡᱚᱛᱚ ᱯᱟᱲᱦᱟᱣ ᱨᱮᱜᱮ ᱢᱤᱫᱴᱟᱝ ᱠᱮᱨᱤᱭᱟᱨ ᱢᱮᱱᱟᱜᱼᱟ᱾ ᱟᱨ ᱞᱚᱠᱠᱷᱚ ᱦᱟᱥᱚᱞ ᱞᱟᱹᱜᱤᱫ ᱠᱷᱟᱱ ᱫᱚ ᱟᱹᱵᱤᱱᱟᱜ ᱠᱮᱨᱤᱭᱟᱨ ᱫᱚ ᱟᱹᱵᱤᱱ ᱴᱷᱮᱱ ᱱᱤᱨᱵᱷᱚᱨᱟ᱾ ᱟᱹᱵᱤᱱᱟᱜ ᱢᱚᱱᱮ ᱨᱮᱱᱟᱜ ᱠᱩᱠᱢᱩ ᱪᱮᱫ ᱪᱚ ᱱᱟᱦᱟᱜ, ᱟᱹᱵᱤᱱ ᱡᱤᱵᱚᱱ ᱨᱮᱱᱟᱜ ᱞᱚᱠᱠᱷᱚ ᱪᱮᱫ ᱪᱚ ᱱᱟᱦᱟᱜ᱾ ᱛᱮᱦᱮᱧ ᱡᱩᱫᱤ ᱢᱤᱫᱴᱟᱝ ᱴᱤᱪᱟᱨ ᱵᱮᱱᱟᱜ ᱥᱟᱱᱟᱭᱮᱫ ᱵᱮᱱᱟ, ᱮᱱᱠᱷᱟᱱ ᱠᱚᱢᱯᱩᱴᱚᱨ ᱥᱮ ITI ᱯᱟᱲᱦᱟᱣ ᱠᱟᱛᱮ ᱫᱚ ᱠᱮᱵᱚᱞ ᱥᱚᱢᱚᱭ ᱜᱮᱵᱤᱱ ᱳᱭᱮᱥᱴᱟ᱾ ᱛᱮᱦᱮᱧ ᱡᱩᱫᱤ ᱢᱤᱫᱴᱟᱝ ᱰᱚᱠᱴᱚᱨ ᱵᱮᱱᱟᱜ ᱥᱟᱱᱟᱭᱮᱫ ᱵᱮᱱᱟ, ᱮᱱᱠᱷᱟᱱ ᱤᱧᱡᱤᱱᱤᱭᱟᱨ ᱠᱤ ITI ᱠᱤ ᱟᱨ ᱮᱴᱟᱜ ᱞᱟᱭᱤᱱ ᱨᱮ ᱯᱟᱲᱦᱟᱣ ᱠᱟᱛᱮ ᱚᱸᱰᱮ ᱦᱚᱸ ᱥᱚᱢᱚᱭ ᱜᱮᱵᱤᱱ ᱳᱭᱮᱥᱴᱟ᱾ ᱛᱚ ᱟᱹᱵᱤᱱᱟᱜ ᱞᱚᱠᱠᱷᱚ ᱪᱮᱫ ᱠᱟᱱᱟ, ᱚᱱᱟ ᱚᱱᱩᱥᱟᱨ ᱰᱤᱥᱤᱥᱚᱱ ᱫᱚ ᱠᱷᱩᱫ ᱱᱤᱡᱮ ᱜᱮ ᱦᱟᱛᱟᱣ ᱦᱩᱭ ᱟᱹᱵᱤᱱᱟ᱾ ᱛᱮᱦᱮᱧ ᱢᱟᱢᱚᱭ ᱞᱟᱹᱭᱟ ᱠᱤ ᱵᱟᱵᱟᱭ ᱞᱟᱹᱭᱟ ᱠᱤ ᱠᱟᱠᱟᱭ ᱞᱟᱹᱭᱟ, ᱩᱱᱠᱩ ᱞᱮᱠᱟ ᱛᱮᱫᱚ ᱵᱟᱝᱟ᱾ ᱟᱹᱵᱤᱱ ᱫᱚ ᱟᱹᱵᱤᱱ ᱞᱮᱠᱟᱛᱮ ᱛᱟᱲᱟᱢ ᱵᱤᱱ, ᱛᱚᱵᱮ ᱠᱷᱟᱱ ᱡᱤᱵᱚᱱ ᱨᱮᱱᱟᱜ ᱥᱚᱯᱷᱚᱞᱚᱛᱟ ᱫᱚ ᱥᱩᱱᱤᱥᱪᱤᱛ ᱵᱤᱱ ᱧᱟᱢ ᱜᱮᱭᱟ᱾ ᱛᱚ ᱜᱟᱛᱮ ᱠᱚ ᱟᱨ ᱵᱚᱭᱦᱟ ᱢᱤᱥᱤ ᱠᱚ, ᱟᱥᱟᱭᱟᱹᱧ ᱱᱚᱣᱟ ᱵᱷᱤᱰᱤᱭᱳ ᱵᱷᱟᱹᱜᱤ ᱦᱩᱭ ᱠᱟᱱᱟ᱾ ᱱᱚᱣᱟ ᱠᱟᱹᱦᱱᱤ ᱨᱮᱱᱟᱜ ᱢᱮᱱᱮᱛ ᱵᱟ ᱢᱚᱦᱚᱛᱛᱚ ᱟᱯᱮ ᱯᱮ ᱵᱩᱡᱷᱟᱹᱣ ᱛᱤᱭᱳᱜ ᱟᱠᱟᱫᱼᱟ ᱟᱨ ᱱᱚᱣᱟ ᱟᱯᱮᱭᱟᱜ ᱡᱤᱵᱚᱱ ᱨᱮᱯᱮ ᱤᱭᱩᱴᱤᱞᱟᱭᱤᱡᱟ ᱢᱮᱱᱛᱮ ᱟᱹᱞᱤᱧᱟᱜ ᱟᱥᱟ᱾ ᱛᱚ ᱛᱮᱦᱮᱧ ᱞᱟᱹᱜᱤᱫ ᱛᱮᱫᱚ ᱱᱤᱱᱟᱹᱝ ᱜᱮ᱾ ᱩᱱᱤ ᱱᱚᱝᱠᱟ ᱜᱮ ᱫᱚᱥᱨᱟ ᱵᱷᱤᱰᱤᱭᱳ ᱨᱮᱵᱚᱱ ᱨᱚᱯᱚᱲᱟ, ᱟᱞᱳᱪᱚᱱᱟᱭᱟᱵᱚᱱ᱾ ᱤᱱᱟᱹᱜ ᱥᱚᱢᱚᱭ ᱞᱟᱹᱜᱤᱫ ᱛᱮ ᱵᱤᱫᱟᱹᱭ᱾ ᱵᱟᱭ ᱵᱟᱭ᱾